ᱚᱱᱚᱬᱦᱮ ᱚᱱᱛᱚᱨ ᱡᱟᱞᱟᱢ᱾ ᱚᱱᱚᱬᱦᱤᱭᱟᱹ ᱟᱹᱨᱭᱟᱹᱞ ᱵᱟᱫᱚᱞᱤ᱾ ᱢᱩᱴᱷᱟᱹᱱ ᱯᱚᱛᱚᱵ ᱨᱮ ᱧᱩᱛᱩᱢ ᱚᱞ ᱠᱟᱛᱮ ᱮᱱᱮ ᱜᱮ ᱤᱧᱟᱹᱜ ᱥᱴᱮᱴᱟᱥ ᱨᱮ ᱢᱤᱫᱴᱟᱝ ᱥᱮᱞᱯᱷᱤ ᱟᱨ ᱢᱤᱫᱴᱟᱝ ᱜᱩᱞᱟᱹᱪᱤ ᱵᱟᱦᱟᱧ ᱯᱟᱥᱱᱟᱣ ᱟᱠᱟᱫᱟ᱾ ᱢᱮᱱᱠᱷᱟᱱ ᱢᱤᱫ ᱵᱮᱲᱟ ᱛᱮᱜᱮ ᱞᱟᱭᱤᱠ, ᱠᱚᱢᱮᱱᱴ ᱟᱨ ᱜᱟᱛᱮ ᱱᱮᱦᱚᱨ ᱛᱮ ᱯᱮᱨᱮᱡ ᱩᱛᱟᱹᱨᱮᱱ ᱛᱤᱧᱟᱹ ᱤᱧᱟᱹᱜ ᱱᱳᱴᱤᱯᱷᱤᱠᱮᱥᱚᱱ᱾ ᱩᱱᱫᱚ ᱛᱟᱞᱟ ᱟᱫᱷᱟ ᱧᱤᱫᱟᱹ᱾ ᱢᱮᱥᱮᱧᱡᱟᱨ ᱨᱤᱧ ᱧᱮᱞ ᱮᱫᱟ ᱢᱮᱥᱮᱡᱽ, ᱟᱢᱟᱜ ᱜᱟᱛᱮ ᱜᱟᱫᱮᱞ ᱨᱮ ᱥᱮᱞᱮᱫ ᱠᱤᱫᱤᱧ ᱠᱷᱟᱹᱛᱤᱨ ᱟᱹᱰᱤ ᱟᱹᱰᱤ ᱥᱟᱨᱦᱟᱣ᱾ ᱢᱩᱴᱷᱟᱹᱱ ᱯᱚᱛᱚᱵ ᱨᱮᱱ ᱱᱟᱣᱟ ᱜᱟᱛᱮ ᱞᱮᱠᱟᱛᱮ ᱪᱤᱠᱟᱹ ᱛᱮᱜᱮ ᱵᱟᱝ ᱵᱟᱹᱧ ᱮᱢᱟ ᱛᱮᱞᱟ᱾ ᱤᱧ ᱦᱚᱧ ᱨᱩᱣᱟᱹᱲ ᱠᱮᱫᱟ, ᱥᱟᱹᱜᱩᱱ ᱫᱟᱨᱟᱢ ᱜᱟᱛᱮ, ᱥᱟᱹᱜᱩᱱ ᱧᱤᱫᱟᱹ᱾ ᱚᱱᱟ ᱛᱟᱭᱚᱢ ᱥᱩᱢᱩᱝ ᱥᱟᱹᱜᱩᱱ ᱥᱮᱛᱟᱜ ᱟᱨ ᱥᱟᱹᱜᱩᱱ ᱧᱤᱫᱟᱹ ᱛᱮᱜᱮ ᱯᱟᱨᱚᱢ ᱞᱮᱱᱟ ᱯᱮ ᱯᱮ ᱜᱚᱴᱟᱝ ᱪᱟᱸᱫᱚ᱾ ᱛᱤᱥ ᱦᱚᱸ ᱦᱤᱲᱤᱧ ᱠᱟᱛᱮ ᱵᱟᱹᱞᱤᱧ ᱠᱩᱞᱤ ᱠᱩᱯᱩᱞᱤ ᱟᱠᱟᱱᱟ ᱟᱹᱞᱤᱧ ᱛᱟᱞᱟ ᱨᱮᱱᱟᱜ ᱥᱟᱹᱨᱤ ᱩᱯᱨᱩᱢ᱾ ᱚᱱᱟᱛᱮ ᱛᱮᱦᱮᱧ ᱫᱚ ᱤᱧ ᱜᱤᱧ ᱠᱩᱞᱤ ᱠᱮᱫᱮᱭᱟ, ᱜᱟᱛᱮ, ᱟᱢ ᱫᱚ ᱚᱠᱟᱨᱮᱢ ᱛᱟᱦᱮᱱᱟ? ᱪᱮᱫ ᱮᱢ ᱪᱤᱠᱟᱹᱭᱟ? ᱥᱟᱶ ᱥᱟᱶᱛᱮ ᱜᱩᱲᱫᱷᱟᱹᱣ ᱵᱚᱞᱚ ᱟᱹᱫᱤᱧᱟ ᱤᱧᱟᱹᱜ ᱠᱩᱠᱞᱤ ᱨᱮᱱᱟᱜ ᱛᱮᱞᱟ᱾ ᱤᱧ ᱫᱚ ᱮᱢ ᱮ ᱵᱤ ᱮᱰ ᱱᱮᱜᱼᱮ ᱜᱤᱧ ᱢᱩᱪᱟᱹᱫ ᱟᱠᱟᱫᱟ᱾ ᱛᱟᱦᱮᱱᱟᱹᱧ ᱵᱮᱱᱰᱮᱞ ᱨᱮ, ᱟᱛᱳ ᱫᱚ ᱦᱩᱜᱽᱞᱤ ᱨᱮᱱᱟᱜ ᱥᱤᱵᱟᱭ ᱪᱚᱱᱰᱤ ᱨᱮ᱾ ᱟᱨ ᱢᱮᱱᱠᱷᱟᱱ ᱟᱢ ᱫᱚ? ᱟᱫᱚ ᱠᱩᱠᱞᱤ ᱪᱮᱛᱟᱱ ᱠᱩᱠᱞᱤ, ᱛᱮᱞᱟ ᱪᱮᱛᱟᱱ ᱛᱮᱞᱟ, ᱯᱷᱳᱱ ᱱᱟᱢᱵᱟᱨ ᱮᱯᱮᱢ ᱪᱟᱯᱟᱞ, ᱛᱷᱩᱛᱤ ᱨᱚᱯᱚᱲ ᱟᱨ ᱨᱚᱲ ᱞᱟᱸᱫᱟ᱾ ᱨᱚᱲ ᱟᱨ ᱞᱟᱸᱫᱟ ᱞᱟᱸᱫᱟ ᱛᱮ ᱛᱤ ᱨᱮᱪᱚ ᱥᱤᱸᱜᱟᱹᱲ ᱧᱤᱫᱟᱹ ᱵᱷᱳᱨᱚᱜ ᱛᱟᱦᱮᱸᱫ, ᱪᱮᱬᱮ ᱪᱮᱨᱚ ᱵᱮᱨᱚ ᱛᱮᱞᱤᱧ ᱟᱸᱜᱚᱪ ᱛᱟᱦᱮᱸᱫ᱾ ᱵᱟᱹᱭ ᱵᱟᱹᱭ ᱛᱮ ᱜᱟᱛᱮ ᱜᱟᱹᱦᱤᱨ ᱮᱱᱟ, ᱫᱩᱞᱟᱹᱲ ᱥᱟᱲᱮᱨ ᱮᱱᱟ, ᱥᱟᱹᱜᱟᱹᱭ ᱥᱩᱨᱩᱜ ᱠᱟᱱ ᱞᱮᱠᱟ ᱜᱮ ᱟᱹᱭᱠᱟᱹᱜ ᱠᱟᱱᱟ᱾ ᱢᱤᱫ ᱵᱮᱲᱟ ᱛᱟᱲᱟ ᱵᱮᱲᱟ ᱵᱟᱝ ᱨᱚᱯᱚᱲ ᱛᱮᱜᱮ ᱪᱷᱟᱴᱯᱟᱴ ᱜᱮ ᱵᱩᱡᱷᱟᱹᱜ ᱠᱟᱱᱟ᱾ ᱦᱟᱭ ᱨᱮ ᱥᱚᱦᱟᱜᱽ ᱥᱟᱹᱜᱟᱹᱭ, ᱪᱮᱫ ᱡᱷᱟᱹᱞᱤ ᱨᱮᱢ ᱡᱷᱟᱹᱞᱤᱭᱮᱫ ᱞᱤᱧᱟᱹ? ᱡᱷᱟᱹᱞᱤᱜ ᱠᱟᱱ ᱞᱮᱠᱟ ᱜᱮᱞᱤᱧ ᱫᱤᱥᱟᱹᱜ ᱠᱟᱱᱟ᱾ ᱢᱮᱱᱠᱷᱟᱱ ᱥᱟᱹᱨᱤ ᱜᱮ ᱵᱟᱝ ᱵᱟᱝ ᱛᱮ, ᱵᱟᱝ ᱧᱟᱯᱟᱢ ᱛᱮᱜᱮ ᱡᱷᱟᱹᱞᱤ ᱩᱛᱟᱹᱨᱮᱱ ᱜᱮᱭᱟᱞᱤᱧ ᱫᱩᱞᱟᱹᱲ ᱨᱮ, ᱰᱟᱺᱜᱩᱣᱟᱹ ᱢᱚᱱᱮ ᱛᱟᱞᱟᱨᱮ, ᱚᱱᱛᱚᱨ ᱡᱟᱞᱟᱢ ᱡᱟᱞᱟ ᱨᱮ᱾ ᱟᱪᱪᱷᱟ, ᱪᱮᱴ, ᱵᱷᱤᱰᱤᱭᱳ ᱠᱚᱞᱤᱝ, ᱚᱱᱞᱟᱭᱤᱱ ᱛᱮᱜᱮ ᱛᱚ ᱥᱟᱱᱟᱢᱟᱜ ᱞᱟᱝ ᱥᱟᱹᱨᱤ ᱯᱩᱨᱟᱹᱣ ᱠᱮᱫᱟ᱾ ᱢᱮᱱᱠᱷᱟᱱ ᱥᱩᱨ ᱥᱩᱯᱩᱨ ᱥᱟᱢᱟᱝ ᱥᱟᱢᱟᱝ ᱧᱟᱯᱟᱢ ᱟᱞᱟᱝ ᱛᱤᱥ? ᱫᱩᱞᱟᱹᱲᱤᱭᱟᱹᱣᱟᱜ ᱜᱚᱴᱟ ᱱᱮᱰᱟ, ᱯᱟᱺᱰᱩᱣᱟᱹ ᱵᱟᱨᱟᱝ ᱯᱟᱛᱟ ᱨᱮᱞᱟᱝ ᱥᱟᱢᱟᱝ ᱧᱟᱯᱟᱢᱟ, ᱟᱹᱠᱷᱤᱨ ᱡᱤᱭᱚᱱ ᱥᱩᱠ ᱫᱩᱠ ᱞᱟᱝ ᱥᱟᱞᱟ ᱜᱚᱴᱟᱭᱟ᱾ ᱥᱟᱹᱨᱤᱢ ᱞᱟᱹᱭ ᱮᱫᱟ ᱛᱚ? ᱦᱮᱸ, ᱥᱟᱹᱨᱤ ᱜᱮᱛᱚ᱾ ᱟᱢ ᱵᱮᱜᱚᱨ ᱟᱢᱤᱧ ᱮᱲᱮ ᱞᱮᱢᱠᱷᱟᱱ ᱤᱧ ᱜᱤᱧ ᱮᱲᱮᱜ ᱫᱚ ᱱᱟᱜ ᱠᱷᱟᱱ᱾ ᱯᱟᱺᱰᱩᱣᱟᱹ ᱵᱟᱨᱟᱝ ᱯᱟᱛᱟ, ᱴᱟᱢᱟᱠ ᱫᱩᱞ ᱫᱩᱞ, ᱧᱮᱧᱮᱞᱤᱭᱟᱹ ᱫᱚᱢᱮᱞ ᱫᱚᱢᱮᱞ, ᱫᱷᱩᱲᱤ ᱜᱮ ᱰᱤᱜᱞᱟᱹᱜ ᱠᱟᱱ᱾ ᱚᱱᱛᱚᱨ ᱡᱟᱞᱟᱢ ᱜᱟᱛᱮ ᱛᱤᱧ ᱢᱟ ᱵᱟᱪᱚᱭ ᱧᱟᱢᱚᱜ ᱠᱟᱱ᱾ ᱚᱱᱞᱟᱭᱤᱱ ᱨᱮᱢᱟ ᱵᱟᱝ ᱜᱮ, ᱚᱯᱷᱞᱟᱭᱤᱱ ᱨᱮᱦᱚᱸ ᱵᱟᱝ, ᱰᱟᱭᱟᱞ ᱱᱟᱢᱵᱟᱨ ᱞᱮᱛᱟᱲ ᱜᱮ ᱥᱩᱭᱤᱪ ᱚᱯᱷ ᱜᱮ ᱞᱟᱹᱭᱚᱜ ᱠᱟᱱ᱾ ᱮᱱᱠᱷᱟᱱ, ᱮᱱᱠᱷᱟᱱ ᱮᱲᱮ ᱠᱤᱫᱤᱧ ᱜᱮᱭᱟᱭ? ᱮᱲᱮ ᱠᱮᱫ ᱛᱤᱧᱟᱹᱭ ᱤᱧᱟᱹᱜ ᱫᱩᱞᱟᱹᱲ ᱯᱟᱹᱣᱲᱤ, ᱡᱤᱭᱚᱱ ᱨᱤᱱᱤᱡ ᱯᱳᱭᱞᱳ ᱫᱩᱞᱟᱹᱲᱤ᱾ ᱢᱚᱱᱮ ᱠᱟᱹᱦᱤᱥᱚᱜ, ᱡᱤᱣᱤ ᱵᱤᱪᱷᱚᱠᱚᱜ, ᱩᱞᱟᱹᱴ ᱠᱟᱪᱷᱟᱲᱚᱜ᱾ ᱯᱟᱛᱟ ᱰᱷᱟᱠ ᱴᱟᱢᱟᱠ ᱥᱟᱰᱮ ᱤᱧ ᱨᱮ ᱵᱟᱝ ᱜᱮ ᱛᱟᱹᱠᱤᱡᱚᱜ᱾ ᱜᱟᱛᱮ ᱩᱨᱟᱹᱞ ᱯᱟᱛᱟ ᱴᱟᱺᱰᱤ, ᱧᱩ ᱜᱮ ᱞᱮᱛᱟᱲ ᱯᱟᱹᱣᱨᱟᱹ ᱦᱟᱺᱰᱤ, ᱡᱤᱣᱤ ᱵᱤᱪᱷᱚᱠ ᱡᱟᱞᱟ᱾ ᱥᱟᱹᱨᱤ ᱫᱩᱞᱟᱹᱲ ᱮᱲᱮ ᱨᱮᱱᱟᱜ ᱦᱟᱛᱟᱣ ᱜᱤᱭᱟᱹᱧ ᱦᱟᱞᱟ᱾ ᱨᱟᱹᱜᱤ ᱠᱟᱹᱦᱤᱥ ᱵᱟᱹᱲᱤᱡ ᱵᱮᱡᱟᱨ, ᱛᱷᱟᱹᱭᱟᱹ ᱠᱤᱫᱟᱹᱧ ᱦᱚᱱᱰᱟ ᱥᱴᱟᱨᱴᱟᱨ, ᱯᱟᱺᱰᱩᱣᱟᱹ ᱵᱟᱨᱟᱝ ᱵᱤᱫᱟᱹᱭ᱾ ᱨᱤᱜᱫᱟᱹᱣ ᱟᱠᱟᱫᱟᱹᱧ ᱵᱟᱭᱤᱠ ᱜᱟᱹᱰᱤ, ᱥᱯᱤᱰ ᱨᱟᱠᱟᱵ ᱮᱱ ᱟᱭᱢᱟ ᱟᱹᱰᱤ, GT road ᱨᱤᱧ ᱛᱟᱹᱯᱤᱧ ᱠᱮᱫᱟ ᱞᱚᱨᱤ ᱰᱟᱢᱯᱟᱨ ᱜᱟᱹᱰᱤ᱾ ᱟᱫᱚ, ᱟᱫᱚ ᱫᱤᱥᱟᱹ ᱵᱟᱹᱱᱩᱜᱼᱟ᱾ ᱡᱮᱠᱷᱚᱱ ᱫᱤᱥᱟᱹ ᱥᱮᱴᱮᱨ ᱟᱹᱫᱤᱧᱟ, ᱧᱮᱞᱟᱹᱧ, ᱧᱮᱞᱟᱹᱧ ᱵᱚᱦᱚᱜ ᱛᱤ ᱨᱮ ᱵᱮᱱᱰᱮᱡᱽ, ᱜᱤᱛᱤᱡ ᱟᱠᱟᱱᱟᱹᱧ ᱯᱟᱺᱰᱩᱣᱟᱹ ᱦᱟᱥᱯᱟᱛᱟᱞ ᱨᱮ, ᱮᱢᱟᱨᱡᱮᱱᱥᱤ ᱵᱮᱰ ᱨᱮ᱾ ᱢᱮᱱᱠᱷᱟᱱ, ᱢᱮᱱᱠᱷᱟᱱ ᱩᱱᱤ ᱫᱚ ᱚᱠᱚᱭ? ᱤᱧᱟᱹᱜ ᱯᱟᱥ ᱵᱮᱰ ᱨᱮ ᱜᱮᱨᱟᱝ ᱟᱲᱟᱝ ᱞᱟᱹᱞᱟᱹᱭ ᱠᱟᱱᱟᱭ, ᱜᱟᱛᱮ, ᱩᱞᱴᱟᱹᱣ ᱞᱮᱱᱟ ᱠᱷᱚᱱᱱᱟᱱ ᱨᱮ ᱟᱞᱮ ᱵᱟᱨᱟᱝ ᱧᱮᱧᱮᱞ ᱜᱟᱹᱰᱤ᱾ ᱪᱤᱠᱟᱹᱧ ᱥᱮᱴᱮᱨ ᱧᱮᱯᱮᱞ ᱜᱟᱛᱮ ᱯᱟᱺᱰᱩᱣᱟᱹ ᱵᱟᱨᱟᱝ ᱴᱟᱺᱰᱤ? ᱜᱟᱛᱮ, ᱜᱟᱛᱮ, ᱟᱞᱚᱢ ᱟᱹᱲᱤᱥ ᱵᱮᱡᱟᱨᱟᱹᱧᱟᱹ, ᱟᱞᱚᱢ ᱠᱟᱹᱦᱤᱥᱟᱹᱧᱟᱹ᱾ ᱤᱠᱟᱹ ᱠᱟᱹᱧ ᱢᱮ ᱜᱟᱛᱮ, ᱚᱱᱛᱚᱨ ᱡᱟᱞᱟᱢ ᱥᱟᱹᱨᱤ ᱫᱩᱞᱟᱹᱲ, ᱟᱞᱟᱝ ᱛᱟᱦᱮᱱ ᱛᱟᱞᱟᱝ ᱡᱤᱭᱟᱹᱲ, ᱟᱞᱟᱝ᱾